ᱡᱚᱦᱟᱨ ᱜᱮ᱾ ᱫᱟᱨᱮ ᱱᱟᱹᱲᱤ ᱨᱮᱱᱟᱜ ᱨᱟᱱ ᱢᱩᱨᱜᱟᱹᱱ ᱨᱮᱦᱮᱫ ᱥᱮᱸᱫᱮᱫ ᱡᱚᱢ ᱛᱮ ᱱᱟᱯᱟᱭ ᱵᱚ ᱛᱟᱦᱮᱸ ᱠᱟᱱᱟ᱾ ᱚᱱᱟ ᱨᱮᱦᱮᱫ ᱥᱮᱸᱫᱮᱫ ᱥᱮ ᱫᱟᱨᱮ ᱱᱟᱹᱲᱤ ᱨᱮᱱᱟᱜ ᱨᱟᱱ ᱜᱮ ᱤᱧ ᱫᱚᱲᱦᱟᱧ ᱩᱭᱦᱟᱹᱨ ᱟᱵᱚᱱ ᱠᱟᱱᱟ᱾ ᱛᱚ ᱫᱤᱥ ᱦᱩᱫᱤᱥ ᱪᱮᱱᱮᱞ ᱠᱷᱚᱱ ᱤᱧ ᱜᱮ ᱥᱟᱶᱨᱤ ᱦᱮᱢᱵᱨᱚᱢ᱾ ᱫᱮᱞᱟ ᱛᱚᱵᱮ ᱧᱮᱞᱟᱵᱚᱱ ᱜᱷᱟᱨᱮᱞᱩ ᱩᱯᱟᱭ ᱨᱮ ᱪᱮᱫ ᱤᱧ ᱟᱹᱜᱩ ᱟᱠᱟᱫᱼᱟ᱾ ᱢᱮᱱᱠᱷᱟᱱ ᱛᱮᱦᱮᱧ ᱫᱚ ᱤᱧ ᱢᱟᱭᱟᱝ ᱥᱟᱨᱥᱟᱜ ᱵᱟᱠᱷᱨᱟᱧ ᱟᱹᱜᱩ ᱟᱠᱟᱫᱼᱟ, ᱚᱱᱟ ᱫᱚ ᱦᱩᱭᱩᱜ ᱠᱟᱱᱟ ᱚᱱᱟ ᱯᱤᱯᱷᱟᱹ ᱥᱟᱠᱟᱢ᱾ ᱚᱱᱟ ᱯᱤᱯᱷᱟᱹ ᱥᱟᱠᱟᱢ ᱤᱧᱤᱧ ᱵᱮᱵᱚᱦᱟᱨ ᱟᱠᱟᱫᱼᱟ ᱟᱨ ᱱᱚᱣᱟ ᱨᱮ ᱟᱹᱰᱤ ᱵᱮᱥ ᱯᱷᱟᱭᱫᱟᱧ ᱧᱟᱢ ᱟᱠᱟᱫᱼᱟ, ᱜᱩᱱᱤᱧ ᱧᱟᱢ ᱟᱠᱟᱫᱼᱟ, ᱚᱱᱟ ᱠᱷᱟᱹᱛᱤᱨ ᱟᱯᱮ ᱴᱷᱮᱱᱤᱧ ᱥᱮᱭᱟᱨᱮᱜᱼᱟ᱾ ᱤᱧᱟᱹᱜ ᱢᱟᱭᱟᱝ ᱠᱚᱢ ᱞᱮᱱ ᱠᱷᱟᱱ ᱚᱱᱟ ᱠᱷᱟᱹᱛᱤᱨ ᱱᱚᱣᱟᱧ ᱞᱟᱹᱭᱮᱜᱼᱟ᱾ ᱛᱚ ᱱᱚᱣᱟ ᱢᱟᱭᱟᱝ ᱥᱟᱨᱥᱟᱜ ᱵᱟᱠᱷᱨᱟ ᱡᱮᱢᱚᱱ ᱱᱚᱣᱟ ᱢᱤᱫᱴᱟᱝ ᱯᱤᱯᱷᱟᱹ ᱥᱟᱠᱟᱢ ᱦᱚᱸ ᱟᱹᱰᱤ ᱵᱮᱥ ᱨᱟᱱ ᱠᱟᱱᱟ᱾ ᱟᱨ ᱱᱚᱣᱟ ᱠᱤᱥᱢᱤᱥ, ᱠᱤᱥᱢᱤᱥ ᱦᱚᱸ ᱚᱱᱮ ᱟᱹᱵᱤᱱ ᱢᱤᱫ ᱤᱭᱟᱹ ᱜᱟᱱ, ᱪᱩᱯᱩᱫ ᱜᱟᱱ ᱚᱱᱟ ᱠᱤᱥᱢᱤᱥ ᱦᱮᱰᱮᱡ ᱵᱤᱱ, ᱦᱮᱰᱮᱡ ᱠᱟᱛᱮᱫ ᱟᱨ ᱨᱮᱭᱟᱲ ᱦᱚᱪᱚᱣᱟᱜ ᱵᱤᱱ᱾ ᱚᱱᱟ ᱵᱟᱨᱭᱟ ᱯᱮᱭᱟ ᱠᱟᱛᱮᱫ ᱡᱚᱢ ᱵᱤᱱ᱾ ᱵᱟᱨᱭᱟ ᱯᱮᱭᱟ ᱠᱟᱛᱮᱫ ᱡᱚᱢ ᱡᱚᱢ ᱛᱮ ᱚᱱᱟ ᱡᱟᱦᱟᱸ ᱛᱤᱱᱟᱹᱜ ᱩᱞᱤ ᱫᱟᱜ ᱥᱟᱨᱥᱟᱜᱼᱟ, ᱚᱱᱟ ᱵᱚᱱ ᱡᱚᱢ ᱞᱮᱠᱷᱟᱱ ᱟᱵᱚᱱᱟᱜ ᱞᱟᱡ ᱦᱚᱸ ᱥᱟᱯᱷᱟ ᱛᱟᱦᱮᱱᱟ, ᱟᱨ ᱞᱟᱡ ᱥᱟᱯᱷᱟ ᱞᱮᱱᱠᱷᱟᱱ ᱜᱮ ᱢᱟᱭᱟᱝ ᱦᱚᱸ ᱥᱟᱯᱷᱟ ᱛᱟᱦᱮᱱᱟ᱾ ᱛᱚ ᱚᱱᱠᱟᱱ ᱚᱱᱟ ᱡᱟᱦᱟᱸ ᱛᱤᱱᱟᱹᱜ ᱜᱩᱱᱟ, ᱱᱚᱣᱟ ᱯᱤᱯᱷᱟᱹ ᱥᱟᱠᱟᱢ ᱦᱚᱸ ᱩᱱᱟᱹᱜ ᱜᱮ ᱜᱩᱱᱟ᱾ ᱦᱮᱸ, ᱛᱚ ᱱᱚᱣᱟ ᱯᱤᱯᱷᱟᱹ ᱥᱟᱠᱟᱢ ᱪᱮᱫ ᱞᱮᱠᱟ ᱵᱚ ᱡᱚᱢᱟ, ᱚᱱᱟᱜᱤᱧ ᱞᱟᱹᱭ ᱟᱵᱚᱱ ᱜᱮ᱾ ᱫᱮᱞᱟ ᱛᱚᱵᱮ ᱵᱚᱱ ᱧᱮᱞ ᱞᱮᱜᱮ ᱱᱚᱣᱟ ᱯᱤᱯᱷᱟᱹ ᱥᱟᱠᱟᱢ ᱪᱮᱫ ᱞᱮᱠᱟ ᱠᱟᱛᱮ ᱵᱚ ᱡᱚᱢᱟ᱾ ᱱᱚᱣᱟ ᱫᱚ ᱨᱤᱫ ᱜᱩᱸᱰᱟᱹᱭᱟᱵᱚᱱ, ᱨᱤᱫ ᱜᱩᱸᱰᱟᱹ ᱠᱟᱛᱮ ᱫᱟᱜ ᱨᱮᱵᱚᱱ ᱦᱮᱰᱮᱡᱟ᱾ ᱚᱱᱟᱜᱮ ᱫᱮᱞᱟᱧ ᱞᱟᱹᱭ ᱟᱵᱚᱱ ᱜᱮ᱾ ᱱᱤᱛᱚᱜ ᱱᱚᱣᱟ ᱢᱤᱫ ᱜᱤᱞᱟᱹᱥ ᱫᱟᱜ ᱵᱚᱱ ᱦᱟᱛᱟᱣᱟ᱾ ᱱᱚᱣᱟ ᱨᱮ ᱫᱩᱞ ᱠᱟᱛᱮ ᱱᱚᱣᱟ ᱡᱟᱦᱟᱸ ᱯᱤᱯᱷᱟᱹ ᱵᱚ ᱨᱤᱫ ᱟᱠᱟᱜᱼᱟ, ᱱᱚᱣᱟ ᱱᱚᱰᱮ ᱵᱚ ᱪᱟᱰᱩᱭᱟ᱾ ᱛᱚ ᱱᱚᱣᱟ ᱵᱚᱱ ᱦᱮᱰᱮᱡᱟ᱾ ᱱᱚᱣᱟ ᱦᱮᱰᱮᱡ ᱠᱟᱛᱮ ᱟᱫᱷᱟᱜ ᱢᱟ ᱡᱮᱢᱚᱱ, ᱟᱫᱷᱟ ᱞᱮᱱᱠᱷᱟᱱ ᱜᱮ, ᱦᱮᱸ, ᱫᱚᱢᱮ ᱟᱫᱷᱟ ᱩᱛᱟᱹᱨ ᱵᱟᱝ ᱨᱮᱦᱚᱸ ᱤᱱᱠᱟᱹ ᱟᱫᱷᱟ ᱞᱮᱱᱠᱷᱟᱱ ᱜᱮ ᱵᱮᱥ ᱯᱟᱠᱟᱜᱼᱟ᱾ ᱱᱚᱜᱼᱚᱭ ᱱᱤᱛᱚᱜ ᱫᱚ ᱟᱫᱷᱟᱭᱮᱱᱟ᱾ ᱱᱚᱣᱟ ᱫᱚ ᱱᱤᱛᱚᱜ ᱫᱚᱵᱚᱱ ᱪᱷᱟᱠᱟᱣᱟ, ᱨᱤᱫ ᱟᱠᱟᱱᱟ ᱛᱚ᱾ ᱦᱮᱸ, ᱪᱷᱟᱠᱟᱣ ᱠᱟᱛᱮ ᱱᱚᱣᱟ ᱫᱚᱵᱚ ᱨᱮᱭᱟᱲᱟ᱾ ᱨᱮᱭᱟᱲ ᱠᱟᱛᱮ ᱱᱚᱣᱟ ᱫᱚ ᱟᱹᱰᱤ ᱪᱮᱦᱨᱟ ᱢᱟᱭᱟᱝ ᱥᱟᱨᱥᱟᱣ ᱵᱷᱟᱜᱮᱛᱮ ᱵᱮᱥ ᱮ ᱠᱟᱹᱢᱤᱭᱟ᱾ ᱤᱠᱷᱟᱹᱱ ᱱᱚᱣᱟ ᱵᱚ ᱫᱷᱮᱭᱟᱱ ᱠᱟᱜ ᱢᱟ, ᱡᱮᱢᱚᱱ ᱡᱟᱦᱟᱸᱭ ᱦᱟᱢᱟᱞ ᱦᱚᱲᱢᱚ ᱥᱮ ᱰᱮᱞᱤᱵᱷᱟᱨᱤ ᱠᱚᱫᱚ ᱟᱞᱚ ᱠᱚ ᱧᱩᱭ ᱢᱟ ᱱᱚᱣᱟ ᱯᱤᱯᱷᱟᱹ ᱨᱮᱱᱟᱜ ᱨᱚᱥ ᱫᱚ᱾ ᱛᱚ ᱱᱚᱜᱼᱚᱭ ᱤᱧ ᱟᱹᱜᱩ ᱟᱠᱟᱫᱼᱟ ᱱᱚᱣᱟ ᱯᱤᱯᱷᱟᱹ ᱥᱟᱠᱟᱢ ᱨᱚᱥ, ᱱᱚᱣᱟ ᱟᱫᱷᱟ ᱟᱠᱟᱱᱟ᱾ ᱛᱚ ᱱᱚᱣᱟ ᱟᱫᱷᱟ ᱟᱹᱵᱤᱱ ᱚᱱᱠᱟ ᱰᱮᱞᱤ ᱧᱩᱭ ᱵᱤᱱ, ᱢᱤᱫ ᱵᱟᱨ ᱥᱚᱯᱛᱟ ᱧᱩᱭ ᱵᱤᱱ, ᱦᱮᱸ, ᱱᱚᱣᱟ ᱫᱚ ᱵᱟᱭ ᱪᱤᱠᱟᱹᱦᱟᱭ᱾ ᱟᱹᱰᱤ ᱦᱚᱲᱢᱚ ᱨᱮᱱᱟᱜ ᱫᱟᱲᱮ, ᱤᱢᱤᱭᱩᱱᱤᱴᱤ ᱠᱚᱦᱚᱸᱭ ᱰᱷᱮᱨᱟᱭ᱾ ᱟᱨ ᱡᱟᱦᱟᱸ ᱟᱵᱚᱱᱟᱜ ᱦᱚᱲᱢᱚ ᱨᱮᱱᱟᱜ ᱢᱟᱭᱟᱝ ᱠᱚᱢ ᱟᱠᱟᱱᱟ ᱥᱮ ᱡᱟᱦᱟᱸ ᱦᱤᱢᱳᱜᱞᱳᱵᱤᱱ ᱠᱚᱢ ᱠᱚ ᱫᱮᱠᱷᱟᱣᱮᱫᱼᱟ, ᱡᱮ ᱯᱞᱮᱴᱞᱮᱴ ᱡᱟᱦᱟᱸ ᱠᱚᱢᱚᱜ ᱠᱟᱱ ᱛᱟᱵᱚᱱ, ᱡᱟᱦᱟᱸ ᱯᱚᱭᱮᱱᱴ ᱟᱵᱚᱱᱟᱜ ᱯᱟᱛᱞᱟᱜ ᱠᱟᱱ ᱛᱟᱵᱚᱱᱟ, ᱱᱚᱣᱟ ᱧᱩ ᱞᱮᱠᱷᱟᱱ ᱟᱵᱚᱣᱟᱜ ᱚᱱᱟ ᱯᱚᱭᱮᱱᱴ ᱰᱷᱮᱨᱚᱜᱼᱟ᱾ ᱛᱚ ᱟᱯᱮ ᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ? ᱟᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱢᱟ ᱮᱱᱠᱷᱟᱱ ᱡᱚᱦᱟᱨ᱾